ᱜᱟᱱ ᱵᱮᱲᱟᱭᱮᱱ ᱫᱚᱭᱟ, ᱟᱨ ᱱᱩᱭ ᱯᱤᱝᱠᱤ ᱦᱚᱸ ᱛᱤᱨᱮ ᱦᱤᱡᱩᱜᱼᱟᱭ? ᱥᱟᱞᱟ ᱦᱮᱡ ᱢᱟᱲᱟᱝ ᱦᱚᱪᱚ ᱠᱟᱢ ᱛᱮ, ᱛᱤᱨᱮ ᱛᱟᱨᱮ ᱦᱤᱡᱩᱜᱼᱟ? ᱮᱭ ᱛᱚ, ᱥᱮᱴᱮᱨᱮᱱᱟᱭ᱾ ᱮ ᱯᱤᱝᱠᱤ, ᱟᱢ ᱫᱚ ᱱᱤᱛ ᱨᱮᱢ ᱦᱤᱡᱩᱜ ᱠᱟᱱᱟ, ᱩᱭᱦᱟᱹᱨ ᱠᱚᱫᱚ ᱢᱮᱱᱟᱜ ᱛᱟᱢᱟ ᱥᱮ ᱵᱟᱝ? ᱞᱟᱹᱭ ᱢᱮᱥᱮ, ᱧᱟᱯᱟᱢ᱾ ᱩᱭᱦᱟᱹᱨ ᱟᱠᱟᱫ ᱜᱮᱭᱟ, ᱟᱫᱚ ᱵᱟᱹᱧ ᱦᱮᱡ ᱮᱱᱟ᱾ ᱚ, ᱱᱚᱜᱼᱚᱭ ᱮᱢ ᱦᱮᱡ ᱮᱱ ᱫᱚ ᱵᱟᱝ? ᱦᱳᱭ, ᱦᱮᱡ ᱫᱚᱢ ᱦᱮᱡ ᱮᱱᱟ, ᱟᱫᱚ ᱟᱹᱰᱤ ᱞᱮᱴ ᱠᱟᱛᱮᱢ ᱦᱤᱡᱩᱜ ᱠᱟᱱᱟ ᱥᱮ᱾ ᱟᱨ ᱡᱩᱫᱤ ᱦᱚᱲ ᱠᱚᱠᱚ ᱧᱮᱞᱤᱧ ᱠᱮᱭᱟ ᱢᱮᱱᱠᱷᱟᱱ ᱯᱩᱨᱟᱹ ᱠᱚ ᱵᱟᱲᱟᱭᱟ ᱡᱮ ᱧᱟᱯᱟᱢ ᱤᱧ ᱦᱮᱡ ᱟᱠᱟᱱᱟ ᱢᱮᱱᱛᱮ᱾ ᱵᱟᱠᱚ ᱧᱮᱞ ᱢᱮᱭᱟ ᱱᱚᱰᱮ ᱫᱚ, ᱵᱟᱠᱚ ᱦᱤᱡᱩᱜᱼᱟ ᱱᱚᱛᱮ ᱫᱚ ᱪᱤᱞᱤ ᱦᱚᱸ᱾ ᱚ, ᱵᱟᱠᱚ ᱦᱤᱡᱩᱜᱼᱟ ᱵᱟ? ᱦᱳᱭ, ᱵᱟᱠᱚ ᱦᱤᱡᱩᱜ ᱠᱷᱟᱱ ᱫᱚ ᱵᱮᱥ ᱠᱟᱛᱷᱟ ᱜᱮ᱾ ᱚ, ᱟᱯᱮ ᱥᱮᱱᱟᱜ ᱡᱟᱭᱜᱟ ᱠᱟᱱ ᱫᱚ, ᱟᱢᱮᱢ ᱵᱟᱲᱟᱭᱟ ᱚᱠᱟ ᱥᱮᱱ ᱠᱚ ᱦᱚᱲ ᱠᱚ ᱦᱤᱡᱩᱜᱼᱟ, ᱚᱠᱟ ᱥᱮᱱ ᱵᱟᱠᱚ ᱦᱤᱡᱩᱜᱼᱟ ᱵᱟ? ᱚ, ᱦᱳᱭ, ᱚᱱᱟ ᱦᱚᱸ ᱴᱷᱤᱠ ᱠᱟᱛᱷᱟ ᱜᱮ᱾ ᱮ ᱯᱤᱝᱠᱤ, ᱚᱱᱮ ᱡᱮ ᱯᱷᱳᱱ ᱛᱤᱧ ᱞᱟᱹᱭᱟᱫ ᱢᱮ ᱛᱟᱦᱮᱸᱫ ᱫᱚ, ᱪᱮᱫ ᱟᱨᱦᱚᱸ ᱚᱱᱮ ᱚᱱᱠᱟᱢ ᱪᱮᱛᱷᱟᱜ ᱠᱟᱱ ᱫᱚ ᱱᱟ ᱟᱢ ᱢᱟ, ᱪᱮᱫ ᱦᱚᱸ ᱵᱟᱢ ᱵᱟᱲᱟᱭ ᱞᱮᱠᱟ᱾ ᱚᱱᱟ ᱠᱟᱛᱷᱟ ᱵᱟᱝ, ᱟᱫᱚ ᱟᱢ ᱫᱚ ᱩᱱᱟᱹᱜ ᱮᱢ ᱞᱚᱜᱚᱱᱚᱜ ᱠᱟᱱᱟ, ᱠᱷᱟᱹᱞᱤ ᱱᱤᱛᱚᱜ ᱜᱮ ᱦᱮᱡ ᱮᱱᱟ ᱟᱨ ᱱᱤᱛᱚᱜ ᱜᱮ ᱥᱟᱸᱜᱮ ᱥᱟᱸᱜᱮᱢ ᱞᱚᱜᱚᱱ ᱜᱚᱫᱚᱜ ᱠᱟᱱᱟ, ᱩᱱᱟᱹᱜ ᱞᱚᱜᱚᱱ ᱦᱮᱡ ᱥᱚᱱᱛᱨᱟ ᱠᱟᱱᱟ᱾ ᱤᱭᱟᱹ, ᱦᱮᱡ ᱥᱚᱱᱛᱨᱟ ᱜᱮ, ᱟᱫᱚ ᱦᱚᱲ ᱠᱚᱠᱚ ᱦᱤᱡᱩᱜ ᱠᱷᱟᱱ ᱫᱚ ᱟᱹᱰᱤ ᱜᱟᱱ ᱦᱟᱸᱜ ᱞᱟᱝ ᱰᱤᱥᱴᱟᱵᱚᱜ ᱫᱚ, ᱚᱱᱟᱛᱮ ᱞᱚᱜᱚᱱ ᱞᱚᱜᱚᱱ ᱧᱚᱜ ᱠᱷᱟᱱ ᱫᱚ ᱜᱟᱱᱚᱜᱼᱟ, ᱵᱟᱲᱟᱭ ᱠᱮᱢ᱾ ᱦᱮᱸ, ᱪᱮᱫ ᱮᱢ ᱞᱟᱹᱭᱮᱫ ᱛᱟᱞᱟᱝᱟ, ᱞᱟᱹᱭ ᱢᱮ ᱢᱟᱥᱮ᱾ ᱩᱱᱟᱹᱜ ᱥᱟᱺᱜᱤᱧ ᱠᱷᱚᱱᱤᱧ ᱦᱮᱡ ᱟᱠᱟᱱ ᱫᱚ, ᱢᱟᱱᱮ ᱧᱟᱯᱟᱢᱚᱜ ᱠᱷᱟᱹᱛᱤᱨ ᱥᱮ ᱟᱢᱟᱜ ᱢᱟᱱᱮ ᱚᱱᱮ ᱚᱱᱠᱟ ᱜᱟᱧ ᱜᱩᱧᱩᱜ ᱠᱟᱱ ᱛᱟᱞᱟᱝ? ᱪᱮᱫ ᱮᱢ ᱜᱟᱧ ᱜᱩᱧᱩᱜ ᱠᱟᱱ ᱛᱟᱞᱟᱝᱟ? ᱦᱮᱸ, ᱞᱚᱜᱚᱱᱚᱜ ᱢᱮᱥᱮ, ᱟᱢ ᱟᱞᱚᱢ ᱛᱤᱸᱜᱩ ᱵᱟᱲᱟᱜᱼᱟ ᱥᱮ, ᱤᱧ ᱫᱚ ᱮᱴᱟᱜ ᱜᱤᱧ ᱵᱩᱡᱷᱟᱹᱣ ᱦᱚᱪᱚ ᱜᱚᱫ ᱠᱮᱭᱟ᱾ ᱪᱮᱫ ᱟᱨᱮᱢ ᱠᱚᱭᱚᱜ ᱟᱠᱟᱫᱤᱧᱟ? ᱭᱟ, ᱪᱮᱫ ᱤᱧ ᱞᱟᱹᱭᱮᱫ ᱫᱚ? ᱦᱮᱸ? ᱪᱮᱫ ᱦᱚᱸ ᱟᱢ ᱦᱚᱸ ᱪᱮᱫ ᱦᱚᱸ ᱵᱟᱢ ᱞᱟᱹᱭᱟ᱾ ᱚᱦᱚ, ᱵᱟᱢ ᱞᱟᱹᱭᱟ ᱟᱢ, ᱤᱧ ᱵᱟᱰᱟᱭ ᱜᱤᱧ ᱟᱢ ᱫᱚ ᱱᱤᱝᱠᱟᱹ ᱜᱮᱢ ᱛᱷᱤᱨ ᱠᱚᱜ ᱛᱟᱞᱟᱝᱟ᱾ ᱫᱮᱞᱟ ᱦᱤᱡᱩᱜ, ᱫᱮᱞᱟ᱾ ᱮ ᱥᱤᱵᱚ, ᱦᱮᱡ ᱮᱱᱟᱢ ᱵᱟ? ᱦᱳᱭᱟ ᱠᱩᱴᱩᱞ, ᱦᱮᱡ ᱮᱱᱟᱹᱧ᱾ ᱪᱚᱞᱟᱝ ᱪᱟᱞᱟᱣ ᱞᱮᱱ ᱜᱮ ᱚᱲᱟᱜ᱾ ᱦᱤᱡᱩᱜ᱾ ᱭᱟ, ᱟᱸᱡᱚᱢ ᱞᱮ ᱠᱩᱴᱩᱞ᱾ ᱦᱮᱸ? ᱭᱟ, ᱦᱳᱭ, ᱚᱲᱟᱜ ᱫᱚ ᱪᱟᱞᱟᱣ ᱫᱚᱞᱟᱝ ᱪᱟᱞᱟᱜᱼᱟ᱾ ᱭᱟ, ᱚᱲᱟᱜ ᱪᱟᱞᱟᱣ ᱠᱟᱛᱮ ᱟᱢ ᱫᱚ ᱱᱟᱦᱟᱜ ᱪᱮᱫ ᱮᱢ ᱪᱤᱠᱟᱹᱭ ᱛᱮ? ᱚᱲᱟᱜ ᱥᱮᱱ ᱠᱟᱛᱮ ᱪᱮᱫ ᱤᱧ ᱪᱤᱠᱟᱹᱭᱟ ᱵᱟ? ᱦᱳᱭ᱾ ᱪᱮᱫ ᱦᱚᱸ ᱵᱟᱝᱟ᱾ ᱦᱮᱸ? ᱪᱮᱫ ᱦᱚᱸ ᱵᱟᱝᱟ᱾ ᱪᱮᱫ ᱦᱚᱸ ᱵᱟᱢ ᱪᱤᱠᱟᱹᱭᱟ ᱥᱮ? ᱚᱦᱚᱸᱜ᱾ ᱯᱷᱟᱸᱠᱟ ᱜᱮ ᱱᱟᱦᱟᱜ ᱛᱟᱦᱮᱸ ᱠᱚᱜᱼᱟ ᱥᱮ ᱚᱲᱟᱜ ᱪᱟᱞᱟᱣ ᱠᱟᱛᱮ ᱨᱮᱦᱚᱸ? ᱭᱟ, ᱦᱳᱭ, ᱚᱲᱟᱜ ᱪᱟᱞᱟᱣ ᱠᱟᱛᱮ ᱯᱷᱟᱸᱠᱟ ᱜᱮ ᱱᱟᱧ ᱛᱟᱦᱮᱸ ᱠᱚᱜᱼᱟ᱾ ᱦᱳᱭ, ᱢᱮᱱᱠᱷᱟᱱ ᱱᱤᱛ ᱨᱮᱫᱚ ᱚᱲᱟᱜ ᱫᱚ ᱵᱟᱞᱟᱝ ᱪᱟᱞᱟᱜᱼᱟ ᱭᱟ᱾ ᱭᱟ, ᱪᱮᱫᱟᱜ ᱵᱟᱢ ᱪᱟᱞᱟᱜᱼᱟ? ᱥᱟᱞᱟ ᱚᱸᱰᱮ ᱠᱷᱚᱱ ᱯᱨᱳᱜᱨᱟᱢ ᱟᱛᱮᱢ ᱦᱮᱡ ᱮᱱᱟ, ᱟᱨᱦᱚᱸ ᱡᱩᱫᱤ ᱱᱚᱰᱮ ᱜᱮᱢ ᱛᱤᱸᱜᱩ ᱠᱚᱜᱼᱟ, ᱵᱟᱢ ᱴᱷᱚᱠᱟᱣ ᱦᱚᱪᱚ ᱞᱟᱝᱟ᱾ ᱭᱟ, ᱱᱚᱰᱮ ᱠᱷᱚᱱ ᱯᱨᱳᱜᱨᱟᱢ ᱠᱟᱛᱮ ᱦᱮᱡ ᱜᱮᱥᱮᱧ ᱦᱮᱡ ᱮᱱᱟ, ᱢᱮᱱᱠᱷᱟᱱ ᱱᱤᱛᱚᱜ ᱫᱚ ᱠᱟᱹᱴᱤᱡ ᱮᱴᱟᱜ ᱨᱮ ᱪᱟᱞᱟᱣ ᱦᱩᱭᱩᱜᱼᱟ ᱯᱨᱳᱜᱨᱟᱢ᱾ ᱟᱨᱦᱚᱸ ᱮᱴᱟᱜ ᱨᱮ? ᱦᱳᱭ, ᱚᱱᱟ ᱛᱮᱜᱤᱧ ᱞᱟᱹᱭᱟᱢ ᱠᱟᱱ, ᱱᱤᱛ ᱨᱮᱫᱚ ᱚᱲᱟᱜ ᱵᱟᱞᱟᱝ ᱪᱟᱞᱟᱜᱼᱟ, ᱵᱟᱲᱟᱭ ᱠᱮᱟᱢ᱾ ᱟᱨ ᱢᱤᱫᱴᱤᱡ ᱠᱩᱲᱤ ᱦᱚᱸ ᱧᱟᱯᱟᱢ ᱤᱧ ᱞᱟᱹᱭ ᱠᱟᱣᱫᱮᱭᱟ, ᱩᱱᱤ ᱦᱮᱱᱟᱜ ᱩᱰᱩᱠ ᱦᱮᱡ ᱦᱩᱭ ᱠᱟᱱᱟ, ᱩᱱᱤ ᱴᱷᱮᱱ ᱠᱟᱹᱴᱤᱡ ᱱᱤᱛᱚᱜ ᱫᱚᱞᱟᱝ ᱪᱟᱞᱟᱜᱼᱟ᱾ ᱩᱱᱤ ᱴᱷᱮᱱ ᱞᱟᱝ ᱪᱟᱞᱟᱜᱼᱟ? ᱦᱳᱭ᱾ ᱚ, ᱴᱷᱤᱠ ᱜᱮᱭᱟ, ᱡᱚᱠᱷᱚᱱᱮᱢ ᱞᱟᱹᱭᱮᱜᱼᱟ ᱩᱱᱤ ᱴᱷᱮᱱ ᱞᱟᱝ ᱪᱟᱞᱟᱜᱼᱟ, ᱪᱚ ᱛᱚᱵᱮ ᱞᱟᱝ ᱪᱟᱞᱟᱣ ᱞᱮᱱ ᱜᱮ᱾ ᱦᱳᱭ, ᱱᱚᱜᱼᱚ ᱱᱚᱝᱠᱟ ᱛᱮᱞᱟᱝ ᱪᱟᱞᱟᱜᱼᱟ, ᱱᱚᱜᱼᱚ ᱱᱚᱝᱠᱟ ᱛᱮ ᱦᱚᱨ ᱪᱟᱞᱟᱣ ᱠᱟᱱ ᱛᱟᱵᱚᱱ ᱫᱮᱞᱟ᱾ ᱥᱤᱵᱩ, ᱟᱢ ᱫᱚ ᱦᱮᱱᱟᱝ ᱨᱮ ᱦᱤᱡᱩᱜ ᱮᱢ ᱞᱟᱹᱭ ᱠᱟᱹᱫᱤᱧ ᱛᱮ, ᱟᱫᱚ ᱟᱢ ᱫᱚ ᱵᱟᱢ ᱦᱮᱡ ᱫᱟᱲᱮᱭᱟᱜ ᱠᱟᱱᱟ, ᱟᱹᱰᱤᱢ ᱞᱮᱴ ᱮᱱ ᱫᱚ᱾ ᱞᱮᱴ ᱠᱟᱛᱷᱟ ᱫᱚ ᱵᱟᱝᱟ ᱢᱩᱱᱤ, ᱟᱫᱚ ᱦᱤᱡᱩᱜ ᱦᱤᱡᱩᱜ ᱛᱮᱜᱮ ᱱᱟᱹᱭ ᱜᱮ ᱠᱟᱹᱴᱤᱡ ᱞᱟᱹᱭ ᱧᱚᱜ ᱟᱭ ᱠᱟᱱ ᱛᱟᱦᱮᱸᱫ ᱤᱧ ᱡᱮ ᱱᱚᱰᱮ ᱦᱤᱡᱩᱜ ᱢᱮᱱᱛᱮ᱾ ᱟᱫᱚ ᱱᱩᱭ ᱫᱚ ᱵᱟᱭ ᱵᱟᱲᱟᱭ ᱛᱟᱦᱮᱸᱫ᱾ ᱚ ᱦᱚᱸ᱾ ᱵᱟᱭ ᱵᱟᱲᱟᱭ ᱛᱟᱦᱮᱸᱫ ᱥᱮ, ᱟᱫᱚ ᱡᱮ ᱧᱟᱯᱟᱢ ᱦᱤᱡᱩᱜ ᱠᱟᱛᱷᱟ᱾ ᱟᱪᱪᱷᱟ ᱴᱷᱤᱠ ᱜᱮᱭᱟ, ᱱᱚᱜᱼᱚᱭ ᱥᱮᱴᱮᱨᱮᱱ ᱫᱚᱞᱤᱧ, ᱟᱞᱚᱢ ᱟᱹᱲᱤᱥᱚᱜ ᱛᱟᱞᱟᱝᱟ᱾ ᱪᱮᱫ ᱢᱟᱥᱮ ᱯᱩᱴᱩᱞ? ᱦᱮᱸ᱾ ᱟᱢ ᱫᱚ ᱱᱚᱰᱮ ᱛᱟᱦᱮᱸ ᱦᱟᱛᱟᱲᱚᱜ ᱛᱟᱞᱟᱝ ᱢᱮ, ᱦᱳᱭ᱾ ᱱᱚᱰᱮ ᱛᱟᱦᱮᱸ ᱦᱟᱛᱟᱲᱚᱜ? ᱦᱳᱭ, ᱦᱮᱱᱟ ᱞᱮᱠᱟ᱾ ᱵᱟᱝᱟ, ᱵᱟᱝᱟ, ᱢᱟᱱᱮ ᱫᱚ ᱟᱢ ᱱᱚᱰᱮ ᱛᱟᱦᱮᱸ ᱦᱟᱛᱟᱲᱚᱜ ᱛᱟᱞᱟᱝ ᱢᱮ᱾ ᱦᱳᱭ᱾ ᱛᱟᱨᱯᱚᱨᱮ ᱟᱹᱞᱤᱧ ᱪᱟᱞᱟᱣ ᱠᱟᱛᱮ ᱚᱱᱛᱮ ᱠᱷᱚᱱ ᱞᱤᱧ ᱦᱤᱡᱩᱜ ᱠᱟᱱᱟ, ᱦᱳᱭ᱾ ᱦᱳᱭ, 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 ᱫᱩ, ᱫᱩ, ᱦᱳᱭ, ᱫᱩ᱾ ᱫᱮᱞᱟ, ᱪᱟᱞᱟᱣ ᱞᱮᱱ ᱜᱮᱞᱟᱝ᱾ ᱦᱳᱭ, ᱟᱢ ᱢᱟ ᱠᱷᱟᱹᱞᱤ ᱱᱚᱜᱼᱚ ᱱᱚᱝᱠᱟ ᱠᱩᱥᱤ ᱠᱟᱛᱮᱢ ᱦᱮᱡ ᱮᱱᱟ᱾ ᱟᱨ ᱤᱧ ᱫᱚ ᱢᱟᱲᱟᱝ ᱨᱮᱢ ᱦᱮᱡ ᱦᱚᱪᱚ ᱞᱤᱧᱟ᱾ ᱮ ᱢᱩᱱᱤ, ᱟᱢ ᱜᱮ ᱞᱟᱹᱭ ᱢᱮᱥᱮ, ᱟᱨ ᱱᱚᱝᱠᱟ ᱛᱤᱱᱟᱹᱜ ᱡᱷᱟᱹᱞᱮᱢ ᱫᱟᱬᱟ ᱵᱟᱲᱟ ᱦᱚᱪᱚᱧᱟ, ᱞᱟᱹᱭ ᱢᱮᱥᱮ? ᱟᱢ ᱵᱟᱲᱟᱭᱟᱢ ᱥᱮ ᱤᱧ ᱛᱤᱱᱟᱹᱜ ᱠᱚᱥᱴᱚ ᱠᱟᱛᱮᱧ ᱦᱮᱡ ᱟᱠᱟᱱᱟ, ᱟᱨ ᱚᱱᱟ ᱥᱟᱭᱠᱮᱞ ᱞᱮᱵᱮᱫ ᱞᱮᱵᱮᱫ ᱛᱤᱧ ᱦᱮᱡ ᱟᱠᱟᱱ ᱫᱚ ᱤᱧ ᱫᱚ ᱯᱩᱨᱟᱹᱧ ᱞᱟᱸᱜᱟ ᱪᱟᱵᱟ ᱟᱠᱟᱱᱟ᱾ ᱢᱟᱱᱮ ᱮᱠᱞᱟ ᱡᱩᱫᱤ ᱥᱟᱭᱠᱮᱞ ᱛᱤᱧ ᱦᱮᱡ ᱠᱚᱜᱼᱟ ᱢᱮᱱᱠᱷᱟᱱ ᱚᱱᱟ ᱫᱚ ᱜᱟᱱ ᱠᱚᱜᱼᱟ, ᱟᱨ ᱦᱟᱹᱱᱤ ᱯᱩᱴᱩᱞᱤᱧ ᱰᱚᱵᱚᱞ ᱠᱟᱛᱮ ᱫᱚ ᱤᱧ ᱯᱩᱨᱟᱹᱧ ᱞᱟᱸᱜᱟ ᱪᱟᱵᱟ ᱟᱠᱟᱱᱟ᱾ ᱞᱟᱸᱜᱟ ᱛᱟᱠ ᱨᱮ ᱟᱨᱦᱚᱸ ᱟᱢ ᱦᱟᱱᱮ ᱫᱩᱱᱤᱭᱟᱹᱢ ᱫᱟᱬᱟ ᱵᱟᱲᱟ ᱦᱚᱪᱚᱧ ᱠᱟᱱᱟ᱾ ᱟᱢ ᱫᱚ ᱠᱷᱟᱹᱞᱤᱢ ᱟᱹᱲᱤᱥᱚᱜ ᱠᱟᱱᱟ, ᱟᱢ ᱥᱟᱞᱟᱜ ᱫᱟᱬᱟ ᱫᱟᱬᱟ ᱛᱮ ᱨᱚᱯᱚᱲ ᱤᱧ ᱛᱤᱱᱟᱹᱜ ᱨᱟᱹᱥᱠᱟᱹᱧ ᱵᱩᱡᱷᱟᱹᱣᱮᱫᱼᱟ, ᱟᱢ ᱫᱚ ᱠᱷᱟᱹᱞᱤᱢ ᱞᱚᱜᱚᱱᱚᱜ ᱠᱟᱱᱟ᱾ ᱭᱟᱨ᱾ ᱦᱮᱡ ᱢᱟ ᱮᱠᱨᱮ ᱞᱮᱴ ᱠᱟᱛᱮᱢ ᱦᱮᱡ ᱟᱠᱟᱱᱟ, ᱦᱟᱯᱮ ᱥᱮ ᱟᱨ ᱠᱟᱹᱴᱤᱡ ᱞᱟᱝ ᱱᱚᱝᱠᱟ ᱞᱟᱝ ᱫᱟᱬᱟ ᱵᱟᱲᱟᱭᱟᱞᱟᱝ, ᱨᱚᱯᱚᱲ ᱵᱟᱲᱟᱭᱟᱞᱟᱝ᱾ ᱭᱟ, ᱨᱚᱯᱚᱲ ᱵᱟᱲᱟᱜ ᱟᱞᱟᱝ, ᱫᱟᱬᱟ ᱵᱟᱲᱟᱭᱟᱞᱟᱝ᱾ ᱮ ᱢᱩᱱᱤ, ᱧᱮᱞ ᱢᱮᱥᱮ, ᱨᱚᱯᱚᱲ ᱫᱚ ᱯᱷᱳᱱ ᱛᱮᱦᱚᱸ ᱨᱚᱯᱚᱲ ᱵᱟᱲᱟ ᱦᱩᱭᱩᱜ ᱠᱟᱱᱟ ᱥᱮ ᱵᱟᱝᱟ, ᱞᱟᱹᱭ ᱢᱮᱥᱮ? ᱦᱳᱭ, ᱨᱚᱯᱚᱲ ᱫᱚᱞᱟᱝ ᱨᱚᱯᱚᱲ ᱠᱟᱱ ᱜᱮᱭᱟ, ᱟᱨ ᱱᱚᱝᱠᱟ ᱥᱟᱢᱱᱟ ᱥᱟᱢᱱᱤ ᱫᱚ ᱵᱟᱞᱟᱝ ᱨᱚᱯᱚᱲ ᱠᱟᱱ ᱛᱟᱦᱮᱸᱫ ᱦᱳᱭ, ᱛᱚ᱾ ᱚᱱᱟ ᱫᱚᱧ ᱴᱷᱤᱠᱟᱹ ᱫᱟᱲᱮᱭᱟᱜ ᱠᱟᱱ ᱜᱮᱭᱟ, ᱥᱟᱢᱱᱟ ᱥᱟᱢᱱᱤ ᱵᱟᱞᱟᱝ ᱨᱚᱯᱚᱲᱚᱜ ᱠᱟᱱ ᱜᱮᱭᱟ, ᱢᱮᱱᱠᱷᱟᱱ ᱱᱚᱜᱼᱚᱭ ᱛᱚ ᱩᱱᱟᱹᱜ ᱡᱷᱟᱹᱞ ᱠᱷᱚᱱ ᱞᱟᱝ ᱨᱚᱯᱚᱲ ᱨᱚᱯᱚᱲ ᱛᱮᱞᱟᱝ ᱦᱮᱡ ᱮᱱ ᱫᱚ᱾ ᱟᱨᱦᱚᱸ ᱞᱟᱝ ᱨᱚᱯᱚᱲᱚᱜᱼᱟ᱾ ᱟᱨᱦᱚᱸ ᱞᱟᱝ ᱨᱚᱯᱚᱲᱚᱜᱼᱟ᱾ ᱭᱟ, ᱟᱫᱚ ᱡᱟᱹᱥᱛᱤ ᱫᱚ ᱵᱟᱞᱟᱝ ᱨᱚᱯᱚᱲᱚᱜᱼᱟ, ᱭᱟ, ᱞᱚᱜᱚᱱ ᱞᱚᱜᱚᱱ ᱧᱚᱜᱚᱜ ᱟᱞᱟᱝ ᱠᱟᱹᱴᱤᱡ ᱪᱩᱞᱩᱝ᱾ ᱞᱚᱜᱚᱱ ᱞᱚᱜᱚᱱᱚᱜ ᱟᱞᱟᱝ, ᱠᱷᱟᱹᱞᱤ ᱟᱢ ᱫᱚ ᱤᱱᱟᱹ ᱞᱟᱹᱜᱤᱫ ᱜᱮᱢ ᱦᱤᱡᱩᱜᱼᱟ, ᱪᱚᱞᱚ ᱞᱚᱜᱚᱱᱚᱜ ᱢᱮ, ᱤᱱᱟᱹ ᱜᱮᱢ ᱞᱟᱹᱭᱟ, ᱟᱫᱚ ᱠᱷᱟᱹᱞᱤ ᱨᱚᱯᱚᱲ ᱜᱮ ᱤᱧᱟᱹᱜ, ᱤᱧ ᱫᱚ ᱠᱟᱹᱴᱤᱡ ᱠᱩᱞᱤ ᱧᱚᱜ ᱤᱧ ᱢᱮ, ᱪᱮᱫ ᱞᱮᱠᱟ ᱩᱭᱦᱟᱹᱨᱮᱫ ᱢᱮᱭᱟᱹᱧ ᱥᱮ ᱭᱟ, ᱵᱟᱝᱟ, ᱵᱟᱝ᱾ ᱠᱩᱞᱤ ᱫᱚ ᱤᱧ ᱫᱩᱧ ᱵᱟᱰᱟᱭ ᱜᱮᱭᱟ, ᱤᱧ ᱫᱚ ᱟᱢ ᱪᱮᱛᱟᱱ ᱨᱮ ᱯᱟᱹᱛᱭᱟᱹᱣ ᱢᱮᱱᱟᱜ ᱛᱤᱧᱟ ᱯᱨᱟ, ᱚᱱᱟᱛᱮ ᱪᱮᱫ ᱦᱚᱸ ᱵᱟᱹᱧ ᱠᱩᱞᱤ ᱢᱮᱭᱟ, ᱠᱷᱟᱹᱞᱤ ᱟᱢ ᱜᱮᱢ ᱠᱩᱞᱤᱧ ᱠᱟᱱᱟ, ᱤᱧ ᱟᱢ ᱡᱮᱢᱛᱤ ᱤᱧ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ, ᱠᱩᱞᱤᱭᱤᱧ ᱠᱟᱱᱟᱢ᱾ ᱟᱫᱚ ᱟᱢ ᱩᱱᱟᱹᱜ ᱠᱟᱛᱷᱟ ᱟᱞᱚᱢ ᱞᱟᱹᱭ ᱛᱟᱞᱟᱝᱟ ᱥᱮ, ᱫᱮ ᱞᱚᱜᱚᱱ ᱞᱚᱜᱚᱱ ᱧᱚᱜᱚᱜ ᱟᱞᱟᱝ᱾ ᱟᱢᱟᱜ ᱤᱧᱟᱹᱜ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ, ᱛᱤᱱᱟᱹᱜ ᱞᱟᱸᱜᱟᱧ ᱵᱩᱡᱷᱟᱹᱣᱮᱫᱼᱟ, ᱛᱤᱱᱟᱹᱜ ᱠᱚᱥᱴᱚᱧ ᱵᱩᱡᱷᱟᱹᱣᱟ, ᱚᱱᱟ ᱫᱚ ᱤᱧ ᱜᱤᱧ ᱵᱟᱲᱟᱭᱟ᱾ ᱭᱟ ᱢᱟ, ᱱᱩᱭ ᱥᱤᱵᱚ ᱫᱚᱭ ᱛᱤᱱ ᱜᱷᱟᱹᱲᱤᱡᱚᱜᱼᱟ ᱭᱟ? ᱥᱮ ᱱᱚᱰᱮ ᱮᱠᱞᱟᱭ ᱛᱤᱸᱜᱩ ᱦᱚᱴᱚ ᱟᱠᱟᱫᱤᱧ ᱛᱮ, ᱟᱨ ᱡᱩᱫᱤ ᱱᱚᱰᱮ ᱡᱟᱦᱟᱸᱭ ᱦᱚᱲ ᱠᱚᱠᱚ ᱧᱮᱞᱤᱧᱟ ᱢᱮᱱᱠᱷᱟᱱ ᱢᱟᱥᱮ, ᱤᱧ ᱢᱟ ᱡᱟᱦᱟᱸ ᱴᱷᱚᱠᱟᱣ ᱢᱟᱠᱚ ᱴᱷᱚᱠᱟᱣᱤᱧᱟ, ᱦᱟᱹᱱᱤ ᱟᱡᱤᱡ ᱢᱟᱹᱭᱡᱩ ᱥᱮᱫ ᱛᱟᱭ ᱥᱟᱞᱟᱜ ᱚᱱᱟ ᱠᱚ ᱛᱚᱞ ᱢᱮᱥᱟᱭᱤᱧᱟ᱾ ᱟᱨ ᱞᱚᱜᱚᱱᱚᱜᱼᱟ ᱵᱟᱭ ᱞᱚᱜᱚᱱᱚᱜ ᱫᱚ᱾ ᱟᱨ ᱱᱩᱭ ᱥᱤᱵᱚ ᱦᱚᱸ ᱥᱟᱞᱟ ᱭᱟ ᱢᱤᱫ ᱫᱤᱱ ᱨᱮ ᱵᱟᱨ ᱴᱷᱮᱱ ᱯᱨᱳᱜᱨᱟᱢ ᱮ ᱫᱚᱦᱚ ᱟᱠᱟᱫ ᱫᱚ᱾ ᱥᱟᱞᱟ ᱦᱟᱸᱰᱮ ᱯᱨᱳᱜᱨᱟᱢ ᱟᱛᱮ ᱦᱮᱡ ᱮᱱᱟᱭ, ᱱᱟᱰᱮ ᱪᱟᱞᱟᱣ ᱮᱱᱟᱭ᱾ ᱥᱟᱞᱟ ᱪᱤᱠᱟᱹᱛᱮ ᱩᱱ ᱜᱷᱟᱹᱲᱤᱡ ᱯᱮᱥᱮᱱᱥ ᱮ ᱫᱚᱦᱚᱭᱮᱜᱼᱟ? ᱭᱟ ᱥᱮ ᱱᱩᱭ ᱫᱚ ᱚᱱᱟ ᱵᱩᱴᱠᱟᱹ ᱠᱚ ᱡᱚᱢ ᱟᱛᱮ ᱦᱮᱡ ᱟᱠᱟᱱᱟ᱾ ᱦᱩᱭ ᱠᱚᱜᱼᱟ ᱯᱟᱪᱮ ᱵᱩᱴᱠᱟᱹ ᱠᱚ ᱡᱚᱢ ᱛᱟᱨᱟ ᱟᱠᱟᱫ ᱠᱷᱟᱱ᱾ ᱚᱦᱚ, ᱚᱱᱮ ᱠᱟᱛᱷᱟ ᱨᱮᱠᱚ ᱞᱟᱹᱭ ᱟᱠᱟᱫ, ᱢᱤᱫᱴᱟᱝ ᱜᱩᱞᱤ ᱛᱮ ᱵᱟᱨᱭᱟ ᱥᱤᱠᱟᱨ᱾ ᱱᱩᱭ ᱦᱚᱸ ᱯᱟᱪᱮ ᱴᱷᱤᱠ ᱚᱱᱠᱟ ᱜᱮ ᱢᱤᱫᱴᱟᱝ ᱵᱩᱴᱠᱟᱹ ᱛᱮ ᱵᱟᱨᱭᱟᱭ ᱥᱤᱠᱟᱨᱮᱫ ᱠᱤᱱᱟ᱾ ᱢᱟ, ᱟᱢ ᱫᱚ ᱪᱮᱫ ᱦᱚᱸ ᱵᱟᱢ ᱞᱟᱹᱭᱟ, ᱱᱤᱝᱠᱟᱹ ᱜᱮᱢ ᱛᱤᱸᱜᱩ ᱛᱷᱤᱨ ᱠᱚᱜᱼᱟ᱾ ᱴᱷᱤᱠ ᱜᱮᱭᱟ, ᱟᱢ ᱫᱚ ᱤᱱᱠᱟᱹ ᱜᱮ ᱛᱤᱸᱜᱩ ᱛᱷᱤᱨ ᱠᱚᱜ ᱢᱮ᱾ ᱢᱟ ᱛᱚᱵᱮ ᱤᱧ ᱫᱩᱧ ᱨᱩᱣᱟᱹᱲᱚᱜ ᱠᱟᱱᱟ᱾ ᱵᱟᱝᱟ, ᱵᱟᱝᱟ, ᱟᱞᱚᱢ ᱨᱩᱣᱟᱹᱲᱚᱜᱼᱟ᱾ ᱠᱷᱟᱹᱞᱤ ᱟᱢ ᱫᱚ ᱠᱷᱟᱹᱞᱤ ᱦᱮᱡ ᱠᱟᱛᱮ ᱨᱩᱣᱟᱹᱲ ᱜᱮ᱾ ᱪᱚᱞᱚ ᱛᱚᱵᱮ᱾ ᱟᱫᱚ ᱟᱢ ᱵᱟᱢ ᱞᱚᱜᱚᱱᱚᱜ ᱠᱟᱱᱟ, ᱫᱮᱞᱟ, ᱫᱮᱞᱟ, ᱞᱚᱜᱚᱱᱚᱜ ᱢᱮ᱾ ᱮ ᱠᱩᱴᱩ᱾ ᱭᱟ, ᱟᱢ ᱫᱚ ᱪᱮᱫ ᱤᱧ ᱢᱮᱛᱟᱢᱟ ᱢᱟᱥᱮ? ᱭᱟ, ᱟᱢ ᱫᱚ ᱦᱚᱲ ᱠᱚᱭᱚᱜ ᱤᱧ ᱟᱹᱜᱩ ᱟᱠᱟᱫ ᱢᱮᱭᱟ, ᱟᱢ ᱫᱚ ᱦᱟᱸᱰᱮ ᱡᱟᱹᱯᱤᱫ ᱮᱢ ᱪᱷᱩᱴᱟᱹᱣ ᱠᱟᱱᱟ ᱵᱟ? ᱭᱟ, ᱟᱫᱚ ᱦᱚᱲ ᱠᱚ ᱦᱮᱡ ᱮᱱᱟ ᱥᱮ? ᱭᱟ, ᱦᱚᱲ ᱫᱚ ᱵᱟᱠᱚ ᱦᱮᱡ ᱟᱠᱟᱱᱟ ᱟᱨ ᱰᱤᱥᱴᱟᱵ ᱦᱚᱸ ᱵᱟᱠᱚ ᱰᱤᱥᱴᱟᱵ ᱟᱠᱟᱫ ᱞᱤᱧᱟ᱾ ᱟᱫᱚ ᱟᱢᱟᱜ ᱠᱟᱛᱷᱟᱧ ᱞᱟᱹᱭᱮᱜᱼᱟ, ᱦᱟᱸᱰᱮᱢ ᱡᱟᱹᱯᱤᱫ ᱟᱠᱟᱫ ᱫᱚᱢ ᱭᱟ ᱟᱢ᱾ ᱚᱦᱚ, ᱡᱟᱹᱯᱤᱫ? ᱡᱩᱫᱤ ᱦᱚᱲ ᱠᱚᱠᱚ ᱦᱮᱡ ᱮᱢᱟᱱ ᱠᱚᱜᱼᱟ ᱢᱮᱱᱠᱷᱟᱱ? ᱦᱮᱸ, ᱥᱤᱵᱚ᱾ ᱦᱮᱸ᱾ ᱭᱟ, ᱟᱢ ᱡᱮ ᱩᱱᱟᱹᱜ ᱜᱷᱟᱹᱲᱤᱡ ᱮᱢ ᱪᱟᱞᱟᱣ ᱟᱠᱟᱱᱟ, ᱥᱟᱞᱟ ᱤᱧ ᱱᱚᱰᱮ ᱛᱤᱸᱜᱩ ᱛᱤᱸᱜᱩ ᱛᱤᱧ ᱞᱟᱸᱜᱟᱭᱮᱱᱟ, ᱞᱟᱥᱴ ᱨᱤᱧ ᱫᱩᱲᱩᱵ ᱞᱮᱱᱟ᱾ ᱫᱩᱲᱩᱵ ᱫᱩᱲᱩᱵ ᱛᱮ ᱴᱟᱴᱠᱟ ᱜᱮ ᱦᱤᱸᱥᱤᱫ ᱦᱚᱭ ᱵᱟᱡᱟᱣ ᱟᱹᱫᱤᱧ ᱠᱷᱟᱱ ᱡᱟᱹᱯᱤᱫ ᱜᱚᱫ ᱠᱟᱜ ᱛᱤᱧ ᱨᱮ ᱵᱟᱹᱧ ᱵᱟᱰᱟᱭᱟᱱᱟ᱾ ᱦᱤᱸᱥᱤᱫ ᱦᱚᱭ ᱵᱟᱡᱟᱜ ᱢᱮ᱾ ᱦᱳᱭ, ᱴᱷᱤᱠ ᱜᱮᱭᱟ᱾ ᱟᱨ ᱠᱟᱹᱢᱤ ᱠᱚᱢᱟᱢ ᱪᱟᱵᱟ ᱟᱠᱟᱫ᱾ ᱟᱫᱚ ᱪᱚᱞ ᱞᱟᱝ ᱪᱟᱞᱟᱣ ᱞᱮᱱ ᱜᱮ ᱟᱨᱦᱚᱸ ᱚᱲᱟᱜ ᱥᱮᱱ ᱜᱮ, ᱦᱤᱡᱩᱜ ᱢᱮ᱾ ᱭᱟ, ᱦᱟᱯᱮ, ᱭᱟ, ᱠᱩᱴᱩᱞ ᱪᱮᱫ ᱢᱟᱥᱮ? ᱦᱚᱸ᱾ ᱭᱟ, ᱦᱳᱭ, ᱚᱲᱟᱜ ᱫᱚ ᱪᱟᱞᱟᱣ ᱫᱚᱞᱟᱝ ᱪᱟᱞᱟᱜᱼᱟ᱾ ᱭᱟ, ᱚᱲᱟᱜ ᱪᱟᱞᱟᱣ ᱠᱟᱛᱮ ᱦᱚᱸ ᱱᱟ ᱪᱮᱫ ᱦᱚᱸ ᱵᱟᱢ ᱪᱤᱠᱟᱹᱭᱟ ᱱᱟᱦᱟᱜ᱾ ᱟᱫᱚ ᱪᱮᱫ ᱤᱧ ᱞᱟᱹᱭᱮᱫ ᱛᱟᱦᱮᱸᱫ ᱢᱟᱥᱮ? ᱦᱚᱸ᱾ ᱭᱟ, ᱟᱨ ᱢᱤᱫ ᱴᱷᱮᱱ ᱪᱚᱞᱚ ᱯᱨᱳᱜᱨᱟᱢ᱾ ᱵᱟᱲᱟᱭ ᱠᱮᱜᱼᱟᱢ? ᱭᱟ, ᱟᱨ ᱢᱤᱫᱴᱤᱡ ᱠᱩᱲᱤ ᱦᱚᱸᱧ ᱞᱟᱹᱭ ᱠᱟᱣᱫᱮᱭᱟ ᱡᱮ ᱧᱟᱯᱟᱢᱚᱜ᱾ ᱟᱫᱚ ᱱᱚᱰᱮ ᱱᱚᱣᱟ ᱠᱟᱹᱢᱤ ᱠᱚᱢᱟ ᱪᱟᱵᱟ ᱵᱟᱲᱟᱭᱮᱱᱟ ᱱᱚᱰᱮᱱᱟᱜ᱾ ᱟᱫᱚ ᱩᱱᱤ ᱴᱷᱮᱱ ᱯᱟᱹᱨᱤ ᱞᱟᱝ ᱱᱤᱛᱚᱜ ᱞᱟᱝ ᱪᱟᱞᱟᱜᱼᱟ᱾ ᱪᱮᱫ? ᱟᱨ ᱢᱤᱫ ᱴᱷᱮᱱ ᱯᱨᱳᱜᱨᱟᱢ ᱤᱧ ᱜᱚᱲᱚ ᱟᱢᱟ? ᱭᱟ, ᱦᱳᱭ᱾ ᱥᱤᱵᱚ ᱠᱟᱱᱟ ᱢᱮᱱᱛᱮ ᱪᱮᱫ ᱢᱚᱦᱟᱫᱮᱵ ᱮᱢ ᱵᱷᱟᱹᱵᱤᱜ ᱠᱟᱱᱟ ᱥᱮ? ᱧᱮᱞ ᱢᱮ, ᱪᱚᱠᱲᱮ ᱜᱚᱫᱚᱜ ᱟᱢ᱾ ᱭᱟ, ᱛᱷᱤᱨ ᱢᱮ ᱠᱩᱴᱩ᱾ ᱦᱮᱸ? ᱪᱚᱠᱲᱮ᱾ ᱭᱟ, ᱟᱢᱟᱜ ᱜᱚᱲᱚᱧ ᱞᱟᱹᱭᱟᱢ ᱠᱟᱱᱟ, ᱠᱷᱟᱹᱞᱤᱢ ᱜᱚᱲᱚᱣᱟᱹᱧᱟ᱾ ᱟᱢ ᱫᱩᱱᱤᱭᱟᱹ ᱦᱟᱱᱟ ᱱᱟᱣᱟ ᱞᱟᱹᱭ ᱨᱤᱱᱤᱡ ᱫᱚ ᱟᱢ ᱫᱚ ᱪᱮᱫ ᱭᱟ? ᱦᱮᱸ? ᱟᱢ ᱫᱮᱞᱟ ᱦᱤᱡᱩᱜ ᱢᱮᱥᱮ, ᱜᱚᱲᱚᱣᱟᱹᱧ ᱛᱟᱞᱟᱝ ᱢᱮ᱾ ᱩᱱᱤ ᱢᱤᱫᱴᱤᱡ᱾ ᱛᱤᱨᱮ ᱦᱤᱡᱩᱜᱼᱟᱭ᱾ ᱮ ᱯᱩᱪᱠᱤ, ᱟᱞᱚᱢ ᱪᱤᱱᱛᱟᱹᱭᱟ, ᱯᱩᱨᱟᱹ ᱥᱮᱴᱮᱨ ᱩᱛᱟᱹᱨ ᱮᱱᱟᱞᱤᱧ᱾ ᱮᱱᱟᱝ ᱨᱮ ᱦᱤᱡᱩᱜ ᱮᱢ ᱞᱟᱹᱭ ᱠᱟᱫ ᱛᱮ ᱩᱱᱟᱹᱜ ᱜᱷᱟᱹᱲᱤᱡ ᱮᱢ ᱰᱮᱨᱤᱭᱮᱱᱟ᱾ ᱪᱮᱫ ᱮᱢ ᱪᱤᱠᱟᱹᱭᱮᱫ ᱛᱟᱦᱮᱸᱫ ᱞᱟᱹᱭ ᱢᱮᱥᱮ? ᱪᱮᱫ ᱦᱚᱸ ᱪᱤᱠᱟᱹ ᱨᱮᱱᱟᱜ ᱫᱚ ᱵᱟᱝᱟ, ᱟᱫᱚ ᱠᱟᱹᱴᱤᱡ ᱪᱩᱞᱩᱝ ᱦᱮᱡ ᱦᱮᱡ ᱛᱮ ᱞᱮᱴ ᱧᱚᱜ ᱮᱱᱟᱞᱤᱧ᱾ ᱮ ᱥᱤᱵᱚ, ᱟᱢ ᱢᱟ ᱟᱹᱰᱤ ᱫᱩᱨᱵᱚᱞ ᱜᱮᱢ ᱧᱮᱞᱚᱜ ᱠᱟᱱ ᱫᱚ᱾ ᱠᱟᱛᱷᱟ ᱪᱮᱫ ᱞᱟᱹᱭ ᱢᱮᱥᱮ? ᱵᱟᱝᱟ, ᱫᱩᱨᱵᱚᱞ ᱠᱟᱛᱷᱟ ᱫᱚ ᱢᱟᱱᱮ ᱫᱚ, ᱢᱟᱱᱮ ᱫᱚ ᱨᱩᱣᱟᱹ ᱧᱚᱜᱚᱜ ᱠᱟᱱ ᱛᱟᱦᱮᱱᱤᱧ᱾ ᱦᱳᱭ, ᱦᱳᱭ, ᱢᱟᱲᱟᱝ ᱤᱧ ᱨᱩᱣᱟᱹᱜ ᱠᱟᱱ ᱛᱟᱦᱮᱸᱫ ᱥᱮ, ᱟᱫᱚ ᱱᱚᱣᱟ ᱦᱚᱞᱟ ᱢᱟᱦᱫᱮᱨ ᱜᱤᱧ ᱵᱮᱥ ᱧᱚᱜ ᱠᱟᱱᱟ᱾ ᱟᱫᱚ ᱚᱱᱠᱟ ᱢᱟᱱᱮ ᱟᱹᱣᱨᱤᱧ ᱵᱮᱥ ᱴᱷᱤᱠᱚᱜᱼᱟ ᱥᱮ, ᱚᱱᱟᱛᱮ ᱫᱩᱨᱵᱚᱞ ᱧᱚᱜ ᱤᱧ ᱧᱮᱞᱚᱜ ᱠᱟᱱᱟ᱾ ᱨᱩᱣᱟᱹ ᱧᱚᱜ ᱠᱟᱱ ᱛᱟᱦᱮᱸᱫ ᱵᱟᱝ? ᱦᱳᱭ, ᱨᱩᱣᱟᱹ ᱧᱚᱜᱚᱜ ᱠᱟᱱ ᱛᱟᱦᱮᱸᱫ᱾ ᱟᱪᱪᱷᱟ, ᱴᱷᱤᱠ ᱜᱮᱭᱟ, ᱟᱫᱚ ᱱᱚᱰᱮ ᱫᱚ ᱪᱮᱫ ᱞᱟᱝ ᱨᱚᱯᱚᱲᱟ? ᱦᱮᱸ, ᱤᱭᱟᱹ ᱢᱮᱱᱟᱜ ᱟᱠᱟᱫ ᱫᱚ, ᱠᱩᱴᱩᱨ ᱢᱮᱱᱟᱜ ᱟᱠᱟᱫ ᱫᱚ, ᱪᱚᱞᱚ ᱞᱟᱝ ᱚᱱᱛᱮ᱾ ᱦᱚᱸ, ᱴᱷᱤᱠ ᱜᱮᱭᱟ, ᱦᱤᱡᱩᱜ ᱢᱮ᱾ ᱫᱮᱞᱟ᱾ ᱭᱟ, ᱱᱩᱭ ᱥᱤᱵᱚ ᱫᱚ ᱥᱟᱞᱟ, ᱤᱧᱤᱧ ᱵᱷᱟᱹᱵᱤ ᱞᱮᱫ ᱪᱮᱫ ᱪᱚ ᱢᱤᱫ ᱴᱷᱮᱱ ᱜᱮ ᱤᱫᱤᱧ ᱠᱟᱱᱟᱭ᱾ ᱥᱟᱞᱟ, ᱚᱸᱰᱮ ᱢᱤᱫ ᱴᱷᱮᱱ ᱠᱷᱚᱱᱟᱜ ᱚᱸᱰᱮ ᱵᱟᱨ ᱴᱷᱮᱱ ᱞᱤᱧ ᱪᱟᱞᱟᱣᱮᱱᱟ᱾ ᱚᱸᱰᱮ ᱵᱟᱨ ᱴᱷᱮᱱ ᱞᱤᱧ ᱪᱟᱞᱟᱣᱮᱱᱟ, ᱦᱳ, ᱴᱷᱤᱠ ᱜᱮᱭᱟ, ᱤᱧ ᱞᱟᱹᱭ ᱪᱮᱫ ᱪᱚ ᱚᱸᱰᱮ ᱵᱟᱨ ᱴᱷᱮᱱ ᱜᱮ ᱱᱟᱦᱟᱜ᱾ ᱵᱟᱝᱟ, ᱟᱨᱚ ᱵᱟᱨ ᱴᱷᱮᱱ ᱠᱷᱚᱱ ᱟᱨᱚ ᱱᱚᱰᱮ ᱱᱟᱦᱟᱜ ᱯᱮ ᱴᱷᱮᱱ ᱱᱟ᱾ ᱟᱨᱚ ᱱᱚᱰᱮ ᱯᱮ ᱴᱷᱮᱱ ᱢᱟ ᱯᱮ ᱴᱷᱮᱱ ᱱᱟ᱾ ᱭᱟ, ᱯᱟᱪᱮ ᱟᱨᱚ ᱵᱟᱝᱟ ᱭᱟ᱾ ᱥᱟᱞᱟ, ᱢᱤᱫ ᱫᱤᱱ ᱨᱮ ᱩᱱᱟᱹᱜ ᱰᱷᱮᱨ ᱢᱟᱞᱮ ᱦᱚᱦᱚ ᱠᱚᱣᱟ ᱥᱮ? ᱥᱮ ᱴᱷᱤᱠ ᱱᱟ ᱭᱟ, ᱱᱩᱭ ᱥᱤᱵᱚ ᱫᱚ ᱛᱮᱦᱮᱧ ᱦᱟᱨᱠᱮᱛ ᱪᱟᱵᱟᱭᱤᱧᱟ ᱱᱟᱜ ᱠᱚ ᱟᱡ ᱛᱩᱞ ᱛᱩᱞ ᱛᱮᱜᱮ᱾ ᱥᱟᱞᱟ, ᱤᱫᱤ ᱢᱟ ᱤᱫᱤ ᱠᱮᱫᱮᱭᱟ᱾ ᱥᱮ ᱴᱷᱤᱠ ᱱᱟᱜ ᱠᱟᱰᱟ ᱠᱟᱰᱟ ᱛᱮ ᱱᱟᱜ ᱩᱰᱩᱠ ᱦᱤᱡᱩᱜᱼᱟ ᱥᱟᱞᱟ᱾ ᱮ ᱯᱩᱪᱠᱤ᱾ ᱪᱮᱫ? ᱦᱟᱯᱮ᱾ ᱟᱨ ᱫᱟᱬᱟ ᱫᱟᱬᱟ᱾ ᱢᱟᱥᱮ, ᱢᱤᱫᱴᱤᱡ ᱡᱟᱭᱜᱟ ᱠᱚᱞᱟᱝ ᱯᱟᱨᱚᱢ ᱵᱟᱹᱜᱤ ᱦᱚᱴᱚᱣᱟᱜ ᱫᱚ᱾ ᱦᱟᱸᱰᱮᱧ ᱞᱟᱹᱭᱟᱢ ᱠᱟᱱ ᱛᱟᱦᱮᱸᱫ ᱚᱱᱛᱮ ᱨᱮᱜᱮ, ᱚᱱᱛᱮ ᱨᱮᱜᱮ᱾ ᱟᱢᱮᱢ ᱞᱟᱹᱭ ᱠᱮᱭᱟ ᱵᱟᱝᱟ, ᱚᱱᱛᱮ ᱨᱮᱫᱚ ᱵᱟᱝᱟ, ᱱᱟᱛᱮ ᱫᱟᱬᱟ ᱠᱟᱹᱴᱤᱡ ᱞᱟᱝ ᱫᱟᱬᱟ ᱧᱚᱜ ᱞᱮᱜᱮ᱾ ᱟᱨ ᱫᱟᱬᱟ ᱠᱟᱛᱮ ᱦᱟᱸᱜ ᱪᱮᱫ ᱞᱟᱝ ᱧᱟᱢᱟ ᱞᱟᱹᱭ ᱢᱮᱥᱮ? ᱛᱚ ᱵᱮᱥ ᱵᱟᱢ ᱵᱩᱡᱷᱟᱹᱣᱮᱫ ᱫᱟᱬᱟ ᱛᱮ ᱟᱢ ᱫᱚ? ᱵᱟᱝᱟ, ᱵᱮᱥ ᱫᱚ ᱵᱩᱡᱷᱟᱹᱣ ᱫᱩᱧ ᱵᱩᱡᱷᱟᱹᱣ ᱜᱮᱭᱟ, ᱟᱫᱚ ᱠᱟᱹᱴᱤᱡ ᱞᱟᱝ ᱞᱚᱜᱚᱱ ᱧᱚᱜ ᱠᱚᱜ ᱠᱷᱟᱱ ᱫᱚ ᱜᱟᱱ ᱠᱚᱜᱼᱟ᱾ ᱟᱢ ᱢᱟ ᱞᱚᱜᱚᱱ ᱜᱮ ᱵᱟᱢ ᱞᱚᱜᱚᱱᱚᱜ ᱠᱟᱱ ᱫᱚ᱾ ᱫᱟᱬᱟ᱾ ᱟᱫᱚᱢ ᱦᱮᱡ ᱟᱠᱟᱱᱟ, ᱚᱱᱟ ᱠᱷᱟᱹᱛᱤᱨ ᱤᱧ ᱫᱟᱬᱟ ᱧᱚᱜ ᱦᱚᱪᱚᱭᱮᱫ ᱢᱮᱭᱟ᱾ ᱵᱟᱝᱟ, ᱵᱟᱝᱟ, ᱟᱫᱚ ᱡᱟᱹᱥᱛᱤ ᱫᱚ ᱵᱟᱞᱟᱝ ᱫᱟᱬᱟᱭᱟ᱾ ᱟᱨᱚ ᱱᱚᱣᱟ ᱜᱟᱰᱟ ᱫᱷᱟᱨᱮ ᱠᱚᱨᱮ ᱚᱠᱚᱭ ᱦᱚᱲ ᱠᱚᱠᱚ ᱛᱟᱦᱮᱸ ᱠᱚᱜᱼᱟ ᱱᱟᱦᱟᱜ, ᱧᱮᱞᱟᱢ ᱮᱢᱟᱱᱤᱧᱟ ᱠᱚ ᱱᱟᱦᱟᱜ᱾ ᱵᱟᱝᱟ, ᱱᱚᱛᱮ ᱫᱚ ᱚᱠᱚᱭ ᱦᱚᱸ ᱵᱟᱠᱚ ᱦᱤᱡᱩᱜᱼᱟ ᱱᱤᱛᱚᱜ ᱫᱚ᱾ ᱵᱟᱠᱚ ᱦᱤᱡᱩᱜᱼᱟ ᱵᱟ? ᱴᱷᱤᱠ᱾ ᱴᱷᱤᱠ ᱜᱮᱭᱟ, ᱵᱟᱠᱚ ᱦᱤᱡᱩᱜ ᱨᱮᱦᱚᱸ ᱫᱮ ᱢᱟᱲᱟᱝ ᱞᱟᱝ ᱞᱚᱜᱚᱱ ᱞᱮᱱ ᱜᱮ, ᱤᱱᱟᱹ ᱯᱚᱨ ᱦᱟᱸᱜ ᱫᱟᱬᱟ ᱠᱷᱟᱱ ᱞᱟᱝ ᱫᱟᱬᱟᱭᱟ ᱦᱟᱸᱜ ᱛᱟᱭᱚᱢ ᱛᱮ᱾ ᱪᱮᱫ ᱮᱢ ᱞᱟᱹᱭᱮᱜᱼᱟ? ᱦᱳᱭ, ᱴᱷᱤᱠ ᱜᱮᱭᱟ ᱛᱚᱵᱮ᱾ ᱦᱳᱭ, ᱟᱨ ᱚᱱᱛᱮ ᱫᱚ ᱵᱟᱞᱟᱝ ᱪᱟᱞᱟᱜᱼᱟ, ᱱᱚᱜᱼᱚ ᱱᱚᱛᱮ ᱨᱮᱜᱮ ᱡᱟᱭᱜᱟ ᱢᱮᱱᱟᱜ ᱟᱠᱟᱫᱟ, ᱱᱚᱛᱮ ᱦᱤᱡᱩᱜ ᱢᱮ ᱫᱮᱞᱟ᱾ ᱪᱚᱞᱚ᱾ ᱮ ᱥᱤᱵᱩ, ᱭᱟ, ᱪᱤᱠᱟᱹᱜ ᱠᱟᱱᱟ? ᱭᱟ, ᱨᱟᱠᱟᱵ ᱦᱤᱡᱩᱜ ᱢᱮ᱾ ᱭᱟ, ᱱᱚᱜᱼᱚ ᱱᱚᱝᱠᱟ ᱦᱚᱲ ᱠᱚᱠᱚ ᱦᱤᱡᱩᱜ᱾ ᱭᱟ, ᱟᱢ ᱫᱚ ᱤᱧᱟᱹᱜ ᱤᱡᱽᱡᱚᱛ ᱛᱮᱜᱮᱢ ᱪᱟᱵᱟ ᱠᱮᱫ ᱛᱤᱧᱟ᱾ ᱢᱟᱱᱟᱭ ᱢᱮ ᱛᱮᱦᱮᱧ ᱟᱞᱚᱢ, ᱩᱱᱟᱹᱜ ᱴᱷᱮᱱ ᱫᱚ ᱟᱞᱚᱢ ᱴᱨᱤᱯᱮᱭᱟ᱾ ᱚᱠᱟ ᱞᱮᱠᱟ ᱨᱟᱠᱟᱵ ᱦᱤᱡᱩᱜ ᱠᱟᱱᱟ ᱧᱮᱞ ᱢᱮᱥᱮ᱾ ᱵᱟᱯᱨᱮ, ᱵᱟᱯᱨᱮ, ᱪᱮᱫ ᱞᱟᱸᱜᱟᱭᱟ ᱥᱟᱲᱟ᱾ ᱦᱮᱸ? ᱨᱟᱠᱟᱵ ᱦᱚᱸ ᱵᱟᱹᱧ ᱨᱟᱠᱟᱵ ᱫᱟᱲᱮᱭᱟᱜ ᱠᱟᱱ ᱫᱚᱭᱟ᱾ ᱟᱨᱚ ᱠᱚᱢ ᱴᱷᱤᱠᱮ ᱞᱟᱹᱭᱮᱜᱼᱟ, ᱪᱮᱫ ᱞᱟᱸᱜᱟᱭᱟ, ᱨᱟᱠᱟᱵ ᱦᱚᱸ ᱵᱟᱹᱧ ᱨᱟᱠᱟᱵᱚᱜ ᱠᱟᱱᱟ᱾ ᱦᱮᱸ, ᱥᱤᱵᱚ, ᱟᱢ ᱫᱚ ᱪᱮᱫ ᱱᱚᱣᱟ ᱫᱚ ᱟᱠᱟᱞ ᱟᱠᱟᱱᱟᱢ ᱥᱮᱭᱟ? ᱪᱮᱫ ᱟᱠᱟᱞ ᱠᱟᱛᱷᱟ ᱫᱚᱢ ᱞᱟᱹᱭᱮᱜᱼᱟ? ᱟᱠᱟᱞ ᱠᱟᱛᱷᱟ ᱫᱚ, ᱭᱟ, ᱢᱤᱫ ᱴᱷᱮᱱᱮᱢ ᱪᱟᱞᱟᱣᱮᱱᱟ, ᱚᱸᱰᱮ ᱢᱚᱱᱮ ᱵᱟᱝ ᱥᱟᱱᱛᱤ ᱞᱮᱱ ᱛᱟᱢᱟ, ᱟᱨ ᱢᱤᱫ ᱴᱷᱮᱱᱮᱢ ᱜᱚᱲᱚ ᱦᱚᱪᱚ ᱠᱤᱫᱤᱧᱟ᱾ ᱚᱸᱰᱮ ᱦᱚᱸ ᱢᱚᱱᱮ ᱵᱟᱝ ᱥᱟᱱᱛᱤ ᱞᱮᱱ ᱛᱟᱢᱟ, ᱟᱨᱦᱚᱸ ᱱᱚᱰᱮᱢ ᱜᱚᱲᱚᱢ ᱦᱮᱡ ᱟᱹᱜᱩ ᱠᱤᱫᱤᱧ ᱫᱚ᱾ ᱪᱷᱤ, ᱪᱷᱤ, ᱪᱷᱤ᱾ ᱭᱟ, ᱱᱟᱥᱮ ᱫᱚ ᱞᱟᱡᱟᱜ ᱢᱮ ᱟᱨ ᱧᱮᱞᱚᱜ ᱢᱮᱥᱮ, ᱧᱮᱞᱚᱜ ᱢᱮ, ᱰᱷᱮᱢᱯᱟᱹ ᱴᱷᱟᱲᱮ ᱪᱟᱵᱟᱭᱮᱱᱟ᱾ ᱢᱟᱲᱟᱝ ᱨᱮᱜᱮ ᱞᱟᱹᱭᱟᱢ ᱠᱟᱱ ᱛᱟᱦᱮᱸᱫ ᱥᱮ, ᱛᱷᱚᱲᱟ ᱵᱚᱛᱚᱨ ᱵᱟᱹᱱᱩᱜ ᱛᱟᱢᱟ, ᱪᱮᱫᱟᱜ ᱚᱱᱠᱟ ᱟᱠᱟᱞ ᱞᱮᱠᱟᱢ ᱧᱟᱢᱚᱜ ᱥᱩᱠ ᱛᱮᱢ ᱡᱚᱢ ᱜᱤᱰᱤ ᱡᱚᱝ ᱠᱟᱱᱟ? ᱭᱟ, ᱚᱱᱟ ᱠᱟᱛᱷᱟ ᱫᱚ ᱵᱟᱝᱟ᱾ ᱦᱮᱸ? ᱮ ᱠᱩᱴᱩᱞ, ᱭᱟ, ᱢᱤᱫᱴᱤᱡ ᱠᱟᱹᱢᱤᱭᱟᱞᱟᱝ᱾ ᱪᱮᱫ ᱞᱟᱝ ᱠᱟᱹᱢᱤᱭᱟ? ᱜᱟᱛᱮ ᱠᱟᱛᱮᱫ ᱜᱮ ᱤᱫᱤᱭᱤᱧ ᱛᱟᱞᱟᱝ ᱢᱮᱭᱟ᱾ ᱟᱨ ᱵᱟᱠᱷᱟᱱ ᱚᱠᱟ ᱠᱚᱨᱮ ᱪᱚᱢ ᱵᱷᱤᱸᱫᱟᱹᱲ ᱮᱢᱟᱱᱚᱜ ᱠᱷᱟᱱ ᱵᱟᱡᱟᱣ ᱮᱢᱟᱱᱚᱜ ᱤᱧ, ᱚᱱᱟᱛᱤᱧ ᱞᱟᱹᱭᱟᱢ ᱠᱟᱱᱟ ᱜᱟᱛᱮ ᱠᱟᱛᱮ ᱤᱫᱤᱧ ᱢᱮᱭᱟ᱾ ᱜᱟᱛᱮ ᱠᱟᱛᱮ ᱤᱫᱤ ᱢᱮ᱾ ᱟᱲᱟᱜᱤᱧ ᱢᱮ᱾ ᱜᱟᱛᱮ ᱠᱟᱛᱮ ᱤᱫᱤ ᱦᱚᱪᱚᱜ ᱠᱟᱱᱟᱭ᱾ ᱦᱮᱸ, ᱥᱤᱵᱚ, ᱟᱢ ᱡᱮ ᱩᱱᱟᱹᱜ ᱠᱩᱲᱤ ᱥᱟᱞᱟᱜ ᱮᱢ ᱧᱮᱯᱮᱞ ᱨᱚᱯᱚᱲ ᱠᱟᱱ ᱫᱚ, ᱩᱱᱠᱩ ᱵᱤᱥᱚᱭ ᱛᱮ ᱢᱤᱫ ᱫᱤᱱ ᱜᱟᱱ ᱮᱢ ᱪᱤᱱᱛᱟᱹ ᱩᱭᱦᱟᱹᱨ ᱟᱠᱟᱫ? ᱦᱮᱸ, ᱡᱩᱫᱤ ᱩᱱᱠᱩ ᱡᱷᱚᱛᱚ ᱠᱚ ᱯᱮᱨᱮᱡ ᱦᱚᱲᱢᱚᱜᱼᱟ, ᱢᱮᱱᱠᱷᱟᱱ ᱟᱢᱟᱜ ᱚᱵᱚᱥᱛᱟ ᱪᱮᱫ ᱦᱩᱭᱩᱜᱼᱟ, ᱴᱷᱤᱠᱟᱹ ᱫᱟᱲᱮᱭᱟᱜ ᱠᱟᱱᱟᱢ ᱛᱚ? ᱮ ᱢᱟᱭᱢᱩᱱᱤ᱾ ᱪᱮᱫ ᱵᱟ? ᱮᱭᱳ, ᱱᱮᱛᱟᱨ ᱱᱮᱛᱟᱨ ᱛᱮᱜᱮ ᱚᱠᱟ ᱞᱮᱠᱟ ᱪᱚᱧ ᱧᱮᱞ ᱤᱫᱤᱭᱮᱫ ᱢᱮ ᱫᱚ? ᱮ ᱵᱟ, ᱵᱟᱝᱟ᱾ ᱦᱮᱸ? ᱚᱠᱟ ᱞᱮᱠᱟᱧ ᱧᱮᱞᱮᱫ ᱢᱮᱭᱟ? ᱩᱱᱤ ᱵᱚᱫᱢᱟᱥ ᱚᱠᱚᱭ ᱠᱟᱱᱟᱭ ᱞᱟᱹᱭ ᱢᱮ? ᱮ ᱵᱟ᱾ ᱚᱠᱚᱭ ᱠᱟᱱᱟᱢ ᱞᱟᱹᱭᱮᱜᱼᱟ ᱥᱮ? ᱮ ᱵᱟ, ᱤᱭᱟᱹ, ᱡᱟᱹᱱᱩᱢ ᱜᱷᱩᱴᱩ ᱥᱤᱵᱚ᱾ ᱡᱟᱹᱱᱩᱢ ᱜᱷᱩᱴᱩ ᱥᱤᱵᱚ? ᱦᱳᱭ᱾ ᱡᱟᱹᱱᱩᱢ ᱜᱷᱩᱴᱩ ᱥᱤᱵᱚ ᱛᱚ? ᱦᱳᱭ ᱵᱟᱵᱟ᱾ ᱪᱚᱞᱚ, ᱪᱚᱞᱚ ᱚᱸᱰᱮ, ᱪᱚᱞᱚᱧ ᱞᱟᱹᱭᱟᱢ ᱠᱟᱱᱟ ᱞᱚᱜᱚᱱ᱾ ᱪᱟᱞᱟᱜ ᱟᱞᱟᱝ ᱵᱟᱵᱟ᱾ ᱪᱚᱞᱚ, ᱪᱚᱞᱚ᱾ ᱱᱚᱣᱟ ᱫᱚ ᱪᱮᱫ? ᱞᱟᱹᱭ ᱢᱮ, ᱛᱤᱥ ᱠᱚᱨᱮᱢ ᱱᱚᱝᱠᱟ ᱠᱮᱜᱼᱟ? ᱤᱧ ᱵᱟᱨ ᱥᱮᱨᱢᱟ ᱵᱟᱦᱨᱮ ᱨᱤᱧ ᱛᱟᱦᱮᱸᱭᱮᱱᱟ, ᱤᱱᱟᱹ ᱛᱮᱜᱮᱢ ᱩᱛᱯᱟᱛ ᱮᱱᱟ, ᱦᱮᱸ? ᱟᱨ ᱟᱭᱳ ᱫᱚ ᱪᱮᱫ ᱦᱚᱸ ᱵᱟᱢ ᱢᱮᱛᱟᱢ ᱠᱟᱱᱟ? ᱟᱭᱳ ᱚᱠᱟ ᱠᱟᱱᱟ, ᱟᱭᱳ? ᱞᱟᱹᱭᱮᱫ ᱟᱢ ᱥᱮ ᱯᱩᱪᱠᱤ? ᱫᱟᱫᱟ᱾ ᱱᱚᱣᱟ ᱨᱤᱱᱤᱡ ᱦᱚᱠᱫᱟᱨ ᱚᱠᱚᱭ ᱠᱟᱱᱟ, ᱞᱟᱹᱭ ᱢᱮ ᱞᱚᱜᱚᱱ᱾ ᱫᱟᱫᱟ᱾ ᱞᱟᱹᱭ ᱟᱢ ᱥᱮ? ᱫᱟᱫᱟ, ᱡᱟᱹᱱᱩᱢ ᱜᱷᱩᱴᱩ ᱨᱤᱱᱤᱡ ᱥᱤᱵᱚ᱾ ᱡᱟᱹᱱᱩᱢ ᱜᱷᱩᱴᱩ ᱨᱤᱱᱤᱡ ᱥᱤᱵᱚ, ᱟᱫᱚ ᱱᱩᱱ ᱫᱤᱱ ᱫᱷᱟᱹᱵᱤᱡ ᱪᱮᱫ ᱦᱚᱸ ᱵᱟᱢ ᱞᱟᱹᱭ ᱠᱟᱣᱫᱮᱭᱟ? ᱦᱮᱸ? ᱯᱟᱞᱟᱢ ᱪᱟᱹᱞᱩ ᱠᱟᱜ ᱱᱚᱰᱮ ᱵᱟ? ᱦᱮᱸ? ᱟᱢ ᱛᱚ ᱢᱤᱫᱴᱮᱱ ᱢᱮᱱᱟᱭᱟ, ᱚᱱᱟ ᱫᱚᱢ ᱦᱤᱲᱤᱧ ᱟᱠᱟᱫ ᱥᱮ ᱪᱮᱫ ᱵᱟ? ᱦᱮᱸ? ᱪᱚᱞᱚ, ᱪᱚᱞᱚ, ᱚᱱᱟ ᱜᱷᱟᱜᱽᱨᱟ ᱠᱚᱫᱚ ᱦᱤᱡᱩᱜ ᱢᱮ᱾ ᱮ ᱴᱷᱩᱢᱯᱩ, ᱴᱷᱩᱢᱯᱩᱭᱟ᱾ ᱮ ᱴᱷᱩᱢᱯᱩ, ᱚᱲᱟᱜ ᱨᱮ ᱢᱮᱱᱟᱜ ᱢᱮᱭᱟ ᱥᱮ ᱵᱟᱝ? ᱚᱰᱚᱠ ᱞᱮᱱ ᱢᱮᱥᱮ᱾ ᱮ ᱴᱷᱩᱢᱯᱩ, ᱩᱱᱠᱩ ᱦᱚᱲ ᱫᱚ ᱢᱮᱱᱟᱜ ᱠᱚᱣᱟ ᱥᱮ ᱵᱟᱝ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱵᱤᱴᱤ, ᱱᱩᱭ ᱠᱚᱲᱟ ᱜᱤᱫᱽᱨᱟᱹ ᱜᱮ ᱵᱟ? ᱦᱳᱭ ᱵᱟ, ᱱᱩᱭ ᱜᱮ᱾ ᱪᱮᱫ ᱪᱤᱠᱟᱹᱭᱮᱱᱟ ᱵᱟ? ᱦᱳᱭ᱾ ᱦᱮᱸ, ᱵᱚᱫᱢᱟᱥ᱾ ᱦᱚᱸ᱾ ᱛᱤᱥ ᱠᱚᱨᱮ ᱱᱚᱝᱠᱟᱢ ᱠᱟᱹᱢᱤ ᱠᱟᱜᱼᱟ? ᱪᱮᱫ ᱤᱧ ᱠᱟᱹᱢᱤ ᱜᱚᱫ ᱠᱟᱜ? ᱦᱳᱭ, ᱦᱳᱭ, ᱯᱟᱹᱛᱭᱟᱹᱜ ᱠᱟᱹᱱᱟᱹᱧ, ᱦᱳᱭ, ᱱᱩᱭ ᱥᱟᱞᱟᱜ ᱤᱧ ᱨᱚᱯᱚᱲᱚᱜ ᱠᱟᱱ ᱛᱟᱦᱮᱸᱫ᱾ ᱦᱳᱭ, ᱚᱱᱮ ᱡᱮᱢ ᱨᱚᱯᱚᱲ ᱠᱟᱱ ᱛᱟᱦᱮᱸᱫ ᱫᱚ, ᱚᱱᱟ ᱜᱮ ᱡᱟᱹᱞᱤ ᱥᱟᱵ ᱟᱠᱟᱫ᱾ ᱪᱮᱫ? ᱡᱟᱹᱞᱤ ᱥᱟᱵ ᱟᱠᱟᱫ? ᱟᱫᱚ ᱚᱱᱠᱟ ᱛᱤᱱᱟᱹᱜ ᱦᱚᱨ ᱵᱤᱨ ᱨᱮ ᱚᱱᱠᱟ ᱛᱤᱱᱟᱹᱜ ᱵᱤᱱ ᱧᱟᱯᱟᱢᱟ ᱦᱮᱸᱭᱟ? ᱤᱧ ᱵᱷᱟᱹᱜᱤ ᱞᱟᱹᱭ ᱟᱹᱫᱤᱧᱟ ᱢᱮᱱᱛᱮ ᱱᱚᱣᱟ ᱩᱱᱟᱹᱜ ᱠᱟᱛᱷᱟ ᱫᱚ ᱤᱧ ᱫᱚ ᱵᱟᱹᱧ ᱵᱟᱛᱟᱣᱟ, ᱱᱩᱭ ᱫᱚᱦᱚᱭᱮᱢ ᱢᱮ᱾ ᱦᱮᱸ? ᱢᱟᱹᱭ, ᱞᱟᱹᱭ ᱢᱮᱥᱮ ᱥᱤᱵᱚ ᱚᱠᱚᱭ? ᱫᱟᱫᱟ, ᱱᱩᱭ ᱜᱮ᱾ ᱟᱢ ᱜᱮ ᱵᱟᱭ? ᱦᱳᱭ᱾ ᱦᱮᱸ? ᱯᱩᱪᱠᱤ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱵᱟᱢ ᱧᱮᱞ ᱧᱟᱢᱮᱫᱼᱟ ᱵᱟ? ᱪᱮᱫ? ᱩᱱᱟᱹᱜ ᱫᱤᱱ ᱦᱩᱭᱱᱟ, ᱵᱟᱵᱤᱱ ᱴᱷᱤᱠᱟᱹ ᱟᱠᱟᱫᱼᱟ? ᱪᱮᱫ? ᱩᱱ ᱢᱟᱨᱟᱝ ᱟᱜ ᱠᱟᱸᱰᱚ ᱵᱤᱱ ᱠᱚᱨᱟᱣ ᱠᱟᱫ ᱛᱮ ᱚᱲᱟᱜ ᱨᱮ ᱵᱚᱞᱚ ᱵᱟᱭ ᱠᱟᱱᱟ ᱵᱤᱱ ᱵᱟ? ᱪᱮᱫ ᱱᱚᱣᱟ ᱫᱚᱵᱤᱱ ᱠᱚᱭᱚᱜ ᱵᱟᱲᱟᱭᱟ, ᱦᱮᱸ? ᱦᱮᱸᱭᱟ, ᱵᱤᱫᱷᱩᱣᱟᱹ ᱦᱚᱯᱚᱱ, ᱚᱱᱠᱟᱢ ᱠᱟᱨᱱᱟᱢᱟ ᱟᱠᱟᱫ᱾ ᱦᱚᱯᱚᱱ ᱮᱨᱟᱧ ᱢᱟ ᱡᱟᱦᱟᱸ, ᱟᱨᱦᱚᱸ ᱦᱟᱹᱱᱤ ᱚᱠᱚᱭ ᱠᱩᱲᱤ ᱜᱤᱫᱽᱨᱟᱹ ᱦᱚᱸ ᱵᱟ᱾ ᱦᱚᱯᱚᱱ ᱵᱟ, ᱢᱤᱥᱨᱟ ᱧᱚᱜ ᱠᱚᱨᱮ ᱚᱱᱠᱟ ᱜᱮ? ᱦᱮᱸᱭᱟ, ᱡᱟᱞ ᱪᱟᱴᱟ ᱦᱚᱯᱚᱱ, ᱟᱢ ᱵᱟᱵᱟᱭ ᱚᱠᱟᱭᱮᱱᱟ? ᱤᱧ ᱵᱟᱵᱟ ᱫᱚ ᱞᱚᱜᱚᱱ ᱦᱚᱦᱚᱣᱟᱭ ᱢᱮ, ᱞᱚᱜᱚᱱ ᱦᱚᱦᱚᱣᱟᱭ ᱢᱮ, ᱱᱚᱰᱮ ᱞᱚᱜᱚᱱ᱾ ᱯᱷᱟᱭᱥᱟᱞᱟ ᱦᱩᱭᱩᱜᱼᱟ, ᱛᱚᱵᱮ ᱮᱱᱟᱝ ᱱᱚᱰᱮ ᱠᱷᱚᱱ ᱵᱤᱱ ᱪᱟᱞᱟᱜᱼᱟ᱾ ᱵᱟᱝᱟ, ᱤᱧ ᱵᱟᱵᱟ ᱫᱚ ᱯᱮᱲᱟ ᱦᱤᱨᱤ ᱪᱟᱞᱟᱣ ᱠᱟᱱᱟ᱾ ᱯᱮᱲᱟ ᱦᱤᱨᱤ ᱪᱟᱞᱟᱣ ᱠᱟᱱᱟᱭ? ᱦᱳᱭ᱾ ᱛᱤᱥ ᱨᱮ ᱪᱟᱞᱟᱣ ᱠᱟᱱᱟᱭ ᱟᱨ ᱛᱤᱥᱮ ᱦᱤᱡᱩᱜᱼᱟ? ᱛᱤᱥᱮ ᱦᱤᱡᱩᱜᱼᱟ ᱚᱱᱟ ᱢᱟ ᱵᱟᱹᱧ ᱵᱟᱲᱟᱭᱟ, ᱠᱤᱱᱛᱩ ᱪᱟᱞᱟᱣ ᱫᱚ ᱦᱚᱞᱟ ᱜᱮ ᱪᱟᱞᱟᱣ ᱠᱟᱱᱟ᱾ ᱦᱚᱞᱟ ᱜᱮ ᱪᱟᱞᱟᱣ ᱠᱟᱱᱟᱭ? ᱦᱳᱭ᱾ ᱮ ᱢᱟᱹᱭ, ᱟᱢ ᱟᱹᱜᱩ ᱦᱚᱴᱚ ᱠᱟᱢ ᱠᱟᱱᱟ, ᱢᱟᱱᱮ ᱱᱚᱰᱮ ᱜᱮ ᱛᱟᱦᱮᱸ ᱦᱩᱭᱩᱜ ᱛᱟᱢᱟ, ᱟᱨ ᱱᱚᱰᱮ ᱠᱷᱚᱱ ᱤᱧ ᱫᱚ ᱵᱟᱹᱧ ᱤᱫᱤ ᱨᱩᱣᱟᱹᱲ ᱢᱮᱭᱟ᱾ ᱡᱩᱫᱤ ᱪᱟᱞᱟᱜ ᱥᱟᱱᱟᱭᱮᱫ ᱢᱮᱭᱟ, ᱚᱠᱟ ᱥᱮᱱ ᱦᱟᱱᱛᱮ ᱯᱟᱹᱥᱤ ᱜᱚᱡᱚᱜ ᱢᱮ, ᱮᱱ ᱨᱮᱦᱚᱸ ᱚᱲᱟᱜ ᱫᱚ ᱟᱞᱚᱢ ᱨᱩᱣᱟᱹᱲᱟ, ᱵᱩᱡᱷᱟᱹᱣ ᱠᱮᱜᱼᱟᱢ? ᱵᱟᱝ᱾ ᱮ ᱵᱤᱴᱤ, ᱟᱢ ᱦᱚᱸᱧ ᱞᱟᱹᱭᱟᱢ ᱠᱟᱱᱟ, ᱱᱚᱜᱼᱚᱭ ᱟᱹᱜᱩ ᱦᱚᱴᱚ ᱠᱟᱢ ᱢᱮ᱾ ᱤᱧ ᱫᱚ ᱢᱟ, ᱟᱫᱚ ᱵᱩᱡᱷᱟᱹᱣ ᱢᱮ᱾ ᱛᱤᱥ ᱟᱞᱚᱢ ᱨᱩᱣᱟᱹᱲᱟ᱾ ᱤᱧ ᱞᱟᱹᱭᱟᱢ ᱠᱟᱱᱟ, ᱛᱤᱥ ᱮᱢ ᱨᱩᱣᱟᱹᱲᱟ, ᱟᱢᱟᱜ ᱦᱚᱴᱚᱜ ᱛᱚᱯᱟᱜ ᱜᱚᱡᱚᱜ ᱦᱩᱭᱩᱜ ᱛᱟᱢᱟ᱾ ᱚᱲᱟᱜ ᱟᱞᱚᱢ ᱨᱩᱣᱟᱹᱲᱟ, ᱟᱨ ᱵᱟᱝᱠᱷᱟᱱ ᱵᱟᱝ ᱴᱷᱤᱠ ᱠᱟᱛᱷᱟ ᱦᱩᱭᱩᱜᱼᱟ᱾ ᱵᱟᱝᱟ, ᱵᱟᱝᱟ, ᱚᱱᱠᱟ ᱠᱟᱛᱮ ᱤᱛᱨᱟ ᱠᱤᱱ ᱵᱤᱱ, ᱤᱛᱨᱟ ᱠᱤᱱ ᱵᱤᱱ᱾ ᱭᱟ, ᱤᱫᱤ ᱛᱚᱨᱟ ᱤᱫᱤ ᱛᱚᱨᱟ ᱠᱚᱫᱚ ᱵᱟᱝᱟ, ᱫᱮᱞᱟ ᱦᱤᱡᱩᱜ ᱢᱮ᱾ ᱵᱟᱝᱟ᱾ ᱤᱧ ᱴᱷᱮᱱ ᱦᱤᱡᱩᱜ ᱢᱮ᱾ ᱵᱟᱝᱟ᱾ ᱱᱚᱛᱮ ᱦᱤᱡᱩᱜ ᱢᱮ᱾ ᱚᱠᱟ ᱥᱮᱱ ᱪᱟᱞᱟᱜ? ᱚᱱᱛᱮ ᱤᱧ ᱴᱷᱮᱱ ᱦᱤᱡᱩᱜ ᱢᱮ, ᱩᱱᱤ ᱥᱮᱫ ᱫᱚ ᱟᱞᱚᱢ ᱪᱟᱞᱟᱜ᱾ ᱵᱟᱝᱟ᱾ ᱵᱟᱝᱟ ᱭᱟ, ᱵᱟᱝᱟ, ᱵᱟᱝᱟ, ᱵᱟᱝᱟ᱾ ᱵᱟᱝᱟ ᱭᱟ᱾ ᱛᱤᱥ ᱨᱮᱦᱚᱸ ᱱᱚᱝᱠᱟ ᱵᱷᱩᱞ ᱫᱚ ᱵᱟᱹᱧ ᱠᱟᱹᱢᱤᱭᱟ ᱭᱟ᱾ ᱮ ᱠᱩᱰᱩ, ᱥᱟᱹᱨᱤ ᱜᱮᱭᱟ᱾ ᱦᱮᱸ? ᱤᱧ ᱢᱟ ᱛᱤᱥ ᱨᱮᱦᱚᱸ ᱵᱟᱹᱧ ᱵᱷᱟᱹᱵᱤ ᱛᱤᱭᱳᱜ ᱫᱟᱲᱮᱭᱟᱜ ᱛᱟᱦᱮᱸᱫ ᱱᱚᱣᱟ ᱱᱚᱝᱠᱟ ᱦᱩᱭᱩᱜᱼᱟ ᱢᱮᱱᱛᱮ᱾ ᱵᱷᱟᱹᱜᱤᱭᱟ ᱟᱢᱮᱢ ᱪᱤᱱᱛᱟᱹ ᱛᱤᱭᱳᱜ ᱟᱹᱫᱤᱧᱟ᱾ ᱮ ᱠᱩᱴᱩᱞ, ᱦᱮᱸ? ᱪᱮᱫ ᱤᱧ ᱞᱟᱹᱭᱟ ᱢᱟᱥᱮ? ᱦᱚᱸ᱾ ᱭᱟ, ᱛᱮᱦᱮᱧ ᱛᱮ ᱨᱮᱭᱟᱜ ᱚᱲᱟᱜ ᱨᱮ ᱥᱟᱵ ᱤᱫᱤᱧ ᱢᱮᱭᱟ᱾ ᱤᱱᱟᱹ ᱯᱚᱨᱮ ᱫᱚ ᱟᱫᱚ ᱠᱩᱲᱤ ᱥᱟᱞᱟᱜ ᱨᱚᱯᱚᱲ ᱜᱮ ᱵᱟᱹᱧ ᱨᱚᱯᱚᱲᱟ᱾ ᱟᱨ ᱤᱧᱟᱹᱜ ᱥᱤᱢ ᱢᱮᱱᱟᱜ ᱫᱚ, ᱱᱚᱣᱟ ᱥᱤᱢ ᱦᱚᱸᱧ ᱵᱚᱫᱚᱞ ᱜᱤᱰᱤ ᱠᱟᱜᱼᱟ᱾ ᱵᱚᱫᱚᱞ ᱜᱤᱰᱤ ᱠᱟᱜ ᱟᱢ ᱛᱚ? ᱵᱚᱫᱚᱞ ᱜᱤᱰᱤ ᱠᱟᱜᱼᱟ᱾ ᱟᱫᱚ ᱠᱩᱲᱤ ᱥᱟᱞᱟᱜ ᱨᱚᱯᱚᱲ ᱜᱮ ᱵᱟᱹᱧ ᱨᱚᱯᱚᱲᱟ᱾ ᱟᱨ ᱩᱱᱠᱩ ᱠᱩᱲᱤ ᱠᱚᱫᱚᱧ ᱡᱚᱦᱟᱨ ᱟᱠᱚᱣᱟ ᱭᱟ᱾ ᱡᱚᱦᱟᱨ ᱟᱠᱚᱣᱟᱢ ᱛᱚ? ᱦᱳᱭ ᱭᱟ᱾ ᱚᱱᱟᱛᱮ ᱡᱟᱦᱟᱱᱟᱜ ᱠᱟᱹᱢᱤ ᱢᱟᱲᱟᱝ ᱨᱮ ᱡᱚᱛᱚᱱᱟᱜ ᱪᱤᱱᱛᱟᱹ ᱟᱹᱪᱩᱨ ᱟᱛᱮ ᱠᱚ ᱠᱟᱹᱢᱤᱭᱟ᱾ ᱭᱟ, ᱦᱳᱭ ᱭᱟ, ᱵᱷᱟᱹᱜᱤᱢ ᱪᱤᱱᱛᱟᱹ ᱛᱤᱭᱳᱜ ᱟᱹᱫᱤᱧᱟ ᱭᱟ᱾ ᱮ ᱠᱩᱴᱩᱞ, ᱭᱟ, ᱪᱚᱞᱚ ᱭᱟ, ᱟᱹᱰᱤ ᱞᱟᱸᱜᱟ ᱜᱤᱧ ᱵᱩᱡᱷᱟᱹᱣᱮᱜᱼᱟ᱾ ᱪᱚᱞᱚ, ᱤᱫᱤᱧ ᱢᱮ ᱚᱲᱟᱜ ᱛᱮ᱾ ᱟᱫᱚ ᱛᱤᱥ ᱨᱮᱦᱚᱸ ᱱᱚᱝᱠᱟ ᱵᱷᱩᱞ ᱫᱚ ᱵᱟᱹᱧ ᱠᱟᱹᱢᱤᱭᱟ᱾ ᱦᱳᱭ, ᱥᱟᱹᱨᱤᱧ ᱞᱟᱹᱭᱟ᱾ ᱴᱷᱤᱠ ᱜᱮᱭᱟ, ᱡᱩᱫᱤ ᱱᱚᱝᱠᱟ ᱵᱷᱩᱞ ᱵᱟᱢ ᱠᱟᱹᱢᱤᱭᱟ, ᱪᱚᱞᱚ ᱛᱚᱵᱮ ᱚᱲᱟᱜ ᱛᱮ ᱤᱫᱤ ᱢᱮ, ᱫᱮᱞᱟ ᱦᱤᱡᱩᱜ᱾ ᱪᱚᱞᱚ, ᱪᱚᱞᱚ, ᱪᱚᱞᱚ᱾